ᱫᱤᱱᱟᱹᱢ ᱠᱷᱚᱵᱚᱨ ᱧᱮᱞ ᱥᱟᱱᱟᱢ ᱠᱚᱜᱮ ᱥᱟᱹᱜᱩᱱ ᱫᱟᱨᱟᱢ, ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱ ᱟᱨ ᱫᱤᱱᱟᱹᱢ ᱫᱤᱱ ᱫᱤᱱᱟᱹᱢ ᱠᱷᱚᱵᱚᱨ ᱵᱚᱱ ᱧᱮᱞ ᱮᱫᱟ᱾ ᱪᱚ ᱢᱮᱱᱠᱷᱟᱱ ᱛᱮᱦᱮᱧ ᱦᱚᱸ ᱢᱤᱫ ᱱᱟᱣᱟ ᱠᱷᱚᱵᱚᱨ ᱟᱹᱜᱩ ᱠᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱦᱩᱭ᱾ আদিবাসীদের উপর অত্যাচার করা হচ্ছে কেন? পুলিশ, তুমি জবাব দাও, জবাব দাও, জবাব দাও। আলী হটাও, মোহাম্মদ বাজার বাঁচাও। আলী হটাও, মোহাম্মদ বাজার বাঁচাও। ᱦᱚᱲ ᱦᱚᱯᱚᱱ ᱡᱤᱛᱠᱟᱹᱨ, ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ, ᱡᱤᱛᱠᱟᱹᱨ, ᱡᱤᱛᱠᱟᱹᱨ᱾ ᱵᱤᱨᱥᱟ ᱢᱩᱱᱰᱟ ᱡᱤᱛᱠᱟᱹᱨ, ᱡᱤᱛᱠᱟᱹᱨ, ᱡᱤᱛᱠᱟᱹᱨ᱾ আমাদের স্পষ্ট দাবি, আদিবাসীদের উদ্দেশ্য করে কয়লা খনি করা যাবে না। তাতে যদি এই লড়াই সংগ্রামে যদি আমাদের আত্মহুতি দিতে হয়, আমরা আত্মহুতি দিতে প্রস্তুত তো? ᱟᱹᱫᱤᱵᱟᱹᱥᱤ ᱠᱚ ᱩᱪᱪᱷᱮᱫ ᱠᱟᱛᱮ ᱵᱮᱣᱪᱟ ᱯᱟᱪᱟᱢᱤ ᱠᱚᱭᱞᱟ ᱠᱷᱚᱱᱤ ᱠᱚᱨᱟᱣ ᱵᱟᱝ ᱜᱟᱱᱚᱜᱼᱟ᱾ ᱱᱚᱝᱠᱟᱱᱟᱜ ᱜᱮ ᱟᱨᱦᱚᱸ ᱟᱹᱰᱤ ᱟᱭᱢᱟ ᱫᱟᱹᱵᱤ ᱠᱚ ᱟᱛᱮ ᱜᱮ ᱢᱚᱦᱚᱢᱢᱚᱫᱽ ᱵᱟᱡᱟᱨ ᱛᱷᱟᱱᱟ ᱜᱷᱮᱨᱟᱣ ᱠᱟᱛᱮ ᱟᱹᱲᱤᱥ ᱵᱮᱡᱟᱨ ᱠᱚ ᱥᱚᱫᱚᱨ ᱠᱮᱫᱟ ᱵᱤᱨᱵᱷᱩᱢ ᱟᱹᱫᱤᱵᱟᱹᱥᱤ ᱜᱟᱶᱛᱟ᱾ ᱪᱟᱞᱟᱣᱮᱱ 5 ᱚᱠᱴᱳᱵᱚᱨ ᱦᱤᱞᱳᱜ ᱵᱤᱨᱵᱷᱩᱢ ᱟᱹᱫᱤᱵᱟᱹᱥᱤ ᱜᱟᱶᱛᱟ ᱟᱜ ᱢᱩᱲᱩᱫ ᱫᱟᱹᱵᱤ ᱠᱚᱫᱚ ᱛᱟᱦᱮᱸ ᱠᱟᱱᱟ, ᱟᱹᱰᱤ ᱩᱥᱟᱹᱨᱟ ᱜᱮ ᱵᱮᱣᱪᱟ ᱯᱟᱪᱟᱢᱤ ᱠᱚᱭᱞᱟ ᱠᱷᱚᱱᱤ ᱵᱚᱱᱫᱚᱜ ᱢᱟ, ᱟᱹᱫᱤᱵᱟᱹᱥᱤ ᱠᱚ ᱦᱟᱥᱟ ᱵᱷᱟᱥᱟ ᱟᱨ ᱵᱤᱨ ᱵᱩᱨᱩ ᱨᱮᱱᱟᱜ ᱦᱚᱠ ᱟᱹᱭᱫᱟᱹᱨ ᱠᱷᱚᱱ ᱥᱟᱦᱟ ᱵᱟᱝ ᱜᱟᱱᱚᱜᱼᱟ, ᱯᱷᱮᱠ ST certificate ᱮᱢᱚᱜ ᱠᱟᱱ ᱟᱫᱷᱤᱠᱟᱨᱤᱠ ᱠᱚ ᱟᱹᱰᱤ ᱩᱥᱟᱹᱨᱟ ᱜᱮ ᱪᱤᱱᱦᱤᱛᱚᱠᱚᱨᱚᱱ ᱠᱟᱛᱮ ᱩᱱᱠᱩ ᱠᱚ ᱡᱚᱛᱷᱟᱛ ᱧᱚᱜ ᱥᱟᱥᱮᱛ ᱮᱢᱟ ᱠᱚ ᱦᱩᱭᱩᱜ ᱢᱟ᱾ ᱱᱚᱣᱟ ᱪᱷᱟᱲᱟ ᱟᱨᱦᱚᱸ ᱟᱹᱰᱤ ᱟᱭᱢᱟ ᱫᱟᱹᱵᱤ ᱫᱟᱣᱟ ᱠᱚ ᱟᱛᱮ ᱵᱤᱨᱵᱷᱩᱢ ᱟᱹᱫᱤᱵᱟᱹᱥᱤ ᱜᱟᱶᱛᱟ ᱫᱚ ᱢᱚᱦᱚᱢᱢᱚᱫᱽ ᱵᱟᱡᱟᱨ ᱜᱷᱮᱨᱟᱣ ᱠᱟᱛᱮ ᱟᱹᱲᱤᱥ ᱵᱮᱡᱟᱨ ᱠᱚ ᱥᱚᱫᱚᱨ ᱠᱮᱫᱟ᱾ থেকে সরছি না। আমাদের স্পষ্ট দাবি, আদিবাসীদের উচ্ছেদ করে কয়লা খনি করা যাবে না। তাতে যদি এই লড়াই সংগ্রামে যদি আমাদের আত্মহুতি দিতে হয়, আমরা আত্মহুতি দিতে প্রস্তুত তো? আরো অনেক বিষয় ছিল, সংশ্লিষ্ট অনেক দাবি দাওয়া ছিল। যেহেতু দীর্ঘ সময় ধরে আপনারা অপেক্ষা করেছেন, আপনাদেরকে বলে রাখি, এসডিপিও সাহেব অত্যন্ত ধৈর্য ধরে আমাদের বক্তব্য শুনেছেন। উনি আমাদের অ্যাসিওর করেছেন, সমস্ত দাবি হয়তো তিনি ফুলফিল করতে পারবেন না, কিন্তু আর্জেন্ট নিড, জরুরি ভিত্তিতে যে দাবিগুলো আমরা রেখেছি, সেগুলোর ওপর তিনি অবলোচন করবেন এবং সেগুলো যাতে কার্যকরী হয়, তার জন্য তিনি উপযুক্ত পদক্ষেপ গ্রহণ করবেন। আপনারা যারা দূর থেকে এসেছেন, গ্রাম থেকে এসেছেন, ফিরে যাবেন, যাবার রাস্তায় যদি কোনো সমস্যা তৈরি হয়, সঙ্গে সঙ্গে থানায় ফোন করবেন। আমরা থানা বড়বাবুকে বলেছি, আসার সময় যে পাহাড় প্রমাণ প্রতিবন্ধকতাকে জয় করে আপনারা থানার গেট পর্যন্ত এসে পৌঁছেছেন, এর জন্য আপনাদেরকে আমি সংগঠনের পক্ষ থেকে একজন আদিবাসী মানুষ হয়ে সকলকে হুল জোহার জানাচ্ছি। বিস্তারিত করতে চাইছি না, ফিরতে হবে। গ্রাম থেকে অনেকে এসেছেন। আমরা যেরকম সুশৃঙ্খলভাবে এসেছিলাম, আবার সুশৃঙ্খলভাবে ফিরে যাব। আমরা যে যে বাসে এসেছি, যে যে গাড়িতে এসেছি, সেই সেই বাসে, সেই সেই গাড়িতে ফিরে যাব। ᱜᱨᱟᱣᱩᱱᱰ ᱨᱮᱱᱟᱜ ᱩᱛᱛᱚᱨ ᱫᱷᱟᱨᱮ ᱱᱚᱣᱟ ᱥᱩᱨ ᱨᱮᱫᱚ ᱵᱟᱝᱟ, ᱥᱩᱨ ᱨᱮᱯᱮ ᱮᱛᱚᱦᱚᱵ ᱞᱮᱠᱷᱟᱱ ᱟᱞᱮ ᱵᱟᱞᱮ ᱧᱮᱞ ᱛᱟᱯᱮᱭᱟ᱾ ᱜᱨᱟᱣᱩᱱᱰ ᱨᱮᱱᱟᱜ ᱩᱛᱛᱚᱨ ᱫᱷᱟᱨᱮ ᱨᱮ ᱟᱬᱜᱚᱱᱟ, ᱚᱱᱟ ᱫᱷᱟᱨᱮ ᱞᱮ ᱮᱱᱮᱡ ᱯᱮ ᱫᱮᱠᱷᱟᱣ ᱛᱟᱯᱮᱭᱟ᱾ ᱪᱟᱸᱫᱽᱜᱟᱲᱤ ᱟᱹᱫᱤᱵᱟᱹᱥᱤ ᱵᱤᱫᱩ ᱪᱟᱸᱫᱟᱱ ᱠᱞᱟᱵᱽ, ᱨᱩᱯᱟᱹᱭᱯᱩᱨ ᱥᱟᱜᱮᱱ ᱥᱟᱠᱟᱢ ᱵᱟᱦᱟ ᱢᱟᱞᱟ ᱟᱠᱷᱲᱟ, ᱜᱚᱰᱟᱢᱩᱲ ᱨᱟᱹᱥᱠᱟᱹ ᱩᱫᱽᱡᱟᱯᱚᱱ ᱢᱟᱰᱣᱟ, ᱢᱟᱨᱮ ᱥᱮᱸᱜᱮᱞ ᱚᱵᱷᱤᱭᱟᱱ ᱜᱟᱶᱛᱟ, ᱵᱷᱟᱥᱠᱚᱰᱟᱸᱜᱟ ᱥᱟᱜᱮᱱ ᱜᱟᱶᱛᱟ, ᱵᱩᱨᱩ ᱯᱟᱨᱣᱟᱨ ᱢᱟᱨᱥᱟᱞ ᱜᱟᱶᱛᱟ, ᱵᱟᱨᱩᱱᱰᱤ ᱨᱩᱥᱤᱠᱟ ᱢᱚᱦᱚᱞ᱾ ᱟᱯᱮ ᱞᱚᱜᱚᱱ ᱛᱮᱭᱟᱨ ᱠᱟᱛᱮ ᱟᱯᱮ ᱮᱱᱮᱡ ᱯᱮ ᱩᱫᱩᱜᱟ ᱜᱨᱟᱣᱩᱱᱰ ᱨᱮᱱᱟᱜ ᱩᱛᱛᱚᱨ ᱫᱷᱟᱨᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱞᱵᱚᱱᱤ ᱵᱷᱚᱸᱡᱽ ᱢᱩᱞᱩᱠ ᱛᱟᱹᱨᱤ ᱨᱮ ᱢᱮᱱᱟᱜ ᱢᱤᱫ ᱞᱮᱠᱷᱟ ᱡᱟᱦᱮᱨ ᱟᱭᱳ ᱯᱤᱲ ᱨᱮ ᱥᱮᱨᱢᱟ ᱯᱩᱨᱟᱹᱣ ᱯᱤᱲ ᱦᱮᱞᱢᱮᱞ ᱦᱩᱭ ᱥᱟᱹᱛ ᱮᱱᱟ᱾ ᱪᱟᱞᱟᱱ 5 ᱚᱠᱴᱳᱵᱚᱨ ᱦᱤᱞᱳᱜ ᱯᱤᱲ ᱦᱮᱞᱢᱮᱞ ᱥᱟᱶ ᱥᱟᱶᱛᱮ ᱥᱟᱱᱛᱟᱲ ᱥᱟᱶᱛᱟ ᱨᱮᱱᱟᱜ ᱮᱱᱮᱡ ᱥᱮᱨᱮᱧ, ᱞᱟᱭ ᱞᱟᱠᱪᱟᱨ, ᱱᱚᱣᱟ ᱠᱚ ᱥᱟᱱᱟᱢᱟᱜ ᱵᱟᱧᱪᱟᱣ ᱛᱟᱦᱮᱱ ᱢᱟ ᱟᱨ ᱚᱱᱟ ᱠᱚ ᱫᱤᱥ ᱦᱩᱫᱤᱥ ᱠᱟᱛᱮ ᱜᱮ ᱥᱟᱲᱯᱟ, ᱫᱟᱸᱥᱟᱭ ᱯᱚᱨᱚᱵᱽ, ᱠᱟᱨᱟᱢ ᱥᱟᱶ ᱥᱟᱶᱛᱮ ᱟᱨᱦᱚᱸ ᱟᱹᱰᱤ ᱟᱭᱢᱟ ᱮᱱᱮᱡ ᱥᱮᱨᱮᱧ ᱦᱚᱸᱠᱚ ᱫᱚᱦᱚ ᱞᱮᱫᱟ ᱢᱮᱱᱛᱮ ᱵᱟᱰᱟᱭ ᱧᱟᱢ ᱟᱠᱟᱱᱟ᱾ ᱩᱱᱟᱹ ᱦᱤᱞᱳᱜ ᱥᱟᱞᱵᱚᱱᱤ ᱵᱷᱚᱸᱡᱽ ᱢᱩᱞᱩᱠ ᱛᱟᱹᱨᱤ ᱨᱮ ᱢᱮᱱᱟᱜ ᱢᱤᱫ ᱞᱮᱠᱷᱟ ᱡᱟᱦᱮᱨ ᱟᱭᱳ ᱯᱤᱲᱟᱜ ᱱᱚᱝᱠᱟᱱ ᱥᱟᱨᱦᱟᱣ ᱟᱱᱟᱜ ᱠᱟᱹᱢᱤ ᱧᱮᱞ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱢᱟᱹᱡᱷᱤ ᱵᱟᱵᱟ ᱠᱚ ᱥᱟᱶᱛᱮ ᱯᱟᱨᱜᱟᱱᱟ ᱵᱟᱵᱟ ᱠᱚ ᱢᱤᱫ ᱞᱮᱠᱷᱟ ᱡᱟᱦᱮᱨ ᱟᱭᱳ ᱯᱤᱲ ᱫᱚ ᱟᱹᱰᱤ ᱥᱟᱨᱦᱟᱣ ᱦᱚᱸᱠᱚ ᱪᱟᱞ ᱠᱟᱣᱫᱮᱭᱟ᱾ ᱢᱤᱫ ᱞᱮᱠᱷᱟ ᱡᱟᱦᱮᱨ ᱟᱭᱳ ᱯᱤᱲ ᱨᱮᱱᱟᱜ ᱥᱮᱨᱢᱟ ᱯᱩᱨᱟᱹᱣ ᱢᱤᱫᱩᱱ ᱛᱮᱦᱮᱧ ᱱᱮᱣᱛᱟ ᱯᱟᱲᱟ ᱟᱛᱟᱝ ᱫᱟᱨᱟᱢ ᱮᱛᱚᱦᱚᱵ ᱟᱠᱟᱱᱟ᱾ ᱱᱚᱣᱟ ᱱᱮᱣᱛᱟ ᱯᱟᱲᱟ ᱟᱛᱟᱝ ᱫᱟᱨᱟᱢ ᱨᱮ ᱡᱟᱦᱟᱸ ᱢᱤᱫ ᱞᱮᱠᱷᱟ ᱯᱤᱲ ᱢᱤᱫᱩᱱ ᱢᱤᱫ ᱞᱮᱠᱷᱟ ᱡᱟᱦᱮᱨ ᱟᱭᱳ ᱯᱤᱲ ᱵᱷᱚᱸᱡᱽ ᱢᱩᱞᱩᱠ ᱥᱟᱞᱵᱚᱱᱤ᱾ ᱵᱷᱚᱸᱡᱽ ᱢᱩᱞᱩᱠ ᱥᱟᱞᱵᱚᱱᱤ᱾ ᱯᱟᱸᱪ ᱢᱩᱞᱩᱠ ᱥᱟᱞᱵᱚᱱᱤ, ᱵᱤᱨ ᱢᱤᱞᱚᱱ 5/10/2021᱾ ᱱᱤᱭᱟᱹ ᱥᱮᱨᱢᱟ ᱨᱮᱱᱟᱜ ᱥᱟᱯᱲᱟᱣ ᱥᱟᱶᱛᱟ ᱯᱷᱮᱠ ᱮᱥᱴᱤ ᱥᱟᱨᱴᱤᱯᱷᱤᱠᱮᱴ ᱤᱫᱤ ᱠᱟᱛᱮ ᱞᱮᱛᱟᱲ ᱜᱮᱠᱚ ᱞᱟᱹᱲᱦᱟᱹᱭ ᱠᱟᱱᱟ ᱳᱭᱮᱥᱴ ᱵᱮᱝᱜᱚᱞ ᱥᱤᱰᱩᱞ ᱴᱨᱟᱭᱤᱵᱽ ᱣᱮᱞᱯᱷᱮᱭᱟᱨ ᱫᱚ᱾ ᱯᱚᱥᱪᱤᱢ ᱵᱟᱝᱞᱟ ᱯᱚᱱᱚᱛ ᱨᱮᱱᱟᱜ ᱥᱟᱱᱟᱢ ᱡᱮᱞᱟ ᱠᱚᱨᱮ ᱜᱮ ᱚᱞ ᱛᱚᱞ ᱛᱟᱞᱟᱛᱮ ᱫᱟᱹᱵᱤ ᱥᱟᱠᱟᱢ ᱦᱚᱸᱠᱚ ᱮᱢ ᱪᱟᱞ ᱟᱠᱟᱫᱟ ᱡᱮ ᱟᱹᱰᱤ ᱩᱥᱟᱹᱨᱟ ᱜᱮ ᱯᱷᱮᱠ ᱮᱥᱴᱤ ᱥᱟᱨᱴᱤᱯᱷᱤᱠᱮᱴ ᱮᱢᱚᱜ ᱵᱚᱱᱫᱚᱜ ᱢᱟ᱾ ᱡᱟᱦᱟᱸᱭ ᱠᱚ ᱯᱷᱮᱠ ᱮᱥᱴᱤ ᱥᱟᱨᱴᱤᱯᱷᱤᱠᱮᱴ ᱠᱚ ᱦᱟᱛᱟᱣ ᱟᱠᱟᱫᱟ, ᱱᱩᱠᱩ ᱠᱚ ᱥᱟᱵ ᱠᱟᱛᱮ ᱟᱹᱰᱤ ᱩᱥᱟᱹᱨᱟ ᱡᱚᱛᱷᱟᱛ ᱥᱟᱥᱮᱛ ᱮᱢᱟ ᱠᱚ ᱦᱩᱭᱩᱜ ᱢᱟ, ᱱᱚᱝᱠᱟᱱᱟᱜ ᱫᱟᱹᱵᱤ ᱫᱟᱣᱟ ᱟᱹᱰᱤ ᱫᱤᱱ ᱠᱷᱚᱱᱟᱜ ᱜᱮᱠᱚ ᱫᱚᱦᱚ ᱟᱹᱜᱩᱭᱮᱫᱟ᱾ ᱟᱨ ᱚᱱᱠᱟ ᱜᱮ ᱪᱟᱞᱟᱣᱮᱱ 4 ᱚᱠᱴᱳᱵᱚᱨ ᱦᱤᱞᱳᱜ ᱯᱩᱨᱩᱞᱤᱭᱟᱹ ᱡᱮᱞᱟ ᱥᱟᱠᱷᱟ ᱯᱟᱦᱴᱟ ᱠᱷᱚᱱ ᱯᱩᱨᱩᱞᱤᱭᱟᱹ ᱥᱚᱫᱚᱨ ᱢᱚᱦᱚᱠᱩᱢᱟ ᱥᱟᱥᱚᱠ ᱟᱨ ᱡᱮᱞᱟ ᱠᱚᱞᱭᱟᱱ ᱟᱫᱷᱤᱠᱟᱨᱤᱠ ᱴᱷᱮᱱ ᱚᱞ ᱛᱚᱞ ᱛᱟᱞᱟᱛᱮ ᱢᱤᱫ ᱫᱟᱹᱵᱤ ᱥᱟᱠᱟᱢ ᱦᱚᱸᱠᱚ ᱮᱢ ᱪᱟᱞ ᱠᱮᱫᱟ᱾ ᱩᱱ ᱦᱤᱞᱳᱜ ᱫᱟᱹᱵᱤ ᱥᱟᱠᱟᱢ ᱮᱢ ᱪᱟᱞ ᱚᱠᱛᱚ ᱨᱮ ᱥᱚᱦᱚᱨ ᱥᱮᱴᱮᱨ ᱠᱚ ᱛᱟᱦᱮᱸ ᱠᱟᱱᱟ ᱳᱭᱮᱥᱴ ᱵᱮᱝᱜᱚᱞ ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ ᱯᱩᱨᱩᱞᱤᱭᱟᱹ ᱡᱮᱞᱟ ᱥᱟᱠᱷᱟ ᱨᱮᱱ ᱥᱚᱵᱷᱟᱯᱚᱛᱤ ᱥᱚᱱᱚᱛ ᱠᱩᱢᱟᱨ ᱥᱚᱨᱮᱱ, ᱥᱚᱦᱚ ᱥᱚᱢᱯᱟᱫᱚᱠ ᱯᱨᱚᱥᱟᱱᱛᱚ ᱢᱟᱱᱰᱤ, ᱠᱳᱥᱟᱫᱷᱭᱚᱠᱠᱷᱚ ᱠᱚᱞᱭᱟᱱ ᱦᱮᱢᱵᱨᱚᱢ, ᱡᱚᱭᱨᱟᱢ ᱠᱤᱥᱠᱩ, ᱵᱚᱝᱠᱤᱢ ᱦᱮᱢᱵᱨᱚᱢ, ᱢᱚᱱᱥᱟᱨᱟᱢ ᱴᱩᱰᱩ, ᱪᱤᱛᱛᱚ ᱴᱩᱰᱩ, ᱚᱱᱟ ᱥᱟᱶ ᱥᱟᱶᱛᱮ ᱥᱚᱦᱚᱨ ᱥᱮᱴᱮᱨ ᱠᱚ ᱛᱟᱦᱮᱸ ᱠᱟᱱᱟ ᱟᱨᱦᱚᱸ ᱟᱹᱰᱤ ᱟᱭᱢᱟ ᱠᱟᱹᱢᱤᱭᱟᱹ ᱠᱚᱦᱚᱸ᱾ আমাদের যে মূল দাবি দাওয়া, অর্থাৎ আমরা ওয়েস্ট বেঙ্গল শিডিউল ট্রাইব ওয়েলফেয়ার অ্যাসোসিয়েশনের পক্ষ থেকে আমরা আজকে এখানে এসেছিলাম। আমাদের যে মূল দাবি দাওয়া, আমরা ইদানিং দেখতে পাচ্ছি দিকে দিকে এসটিদের নামে বিভিন্ন নন এসটি, যেগুলো যে বিভিন্ন ধরনের পদবি, যেমন মাহাতো, মণ্ডল, রয়, হ্যাঁ, ব্যানার্জি, চ্যাটার্জি, অমুক অমুক পদবিরা এসটি সার্টিফিকেট নিয়ে সেখানে আমাদের প্রকৃত এসটি যারা, আমরা যারা আছি, তাদের সুযোগ সুবিধা তারা গ্রহণ করছে। সেই বিষয়টি নিয়েই আমরা আজকে এসডিও সাহেবের কাছে এসেছিলাম। তাকে আমরা আমাদের স্মারকলিপি প্রদান করলাম এবং তার সাথে সাথে আমাদের কাছে যে নামগুলো রয়েছে, যেগুলো আমাদের সন্দেহ হয়েছে যে যেগুলো এইগুলো এসটি হতে পারে না, তার হাতে আমরা তুলে দিয়েছি, ওনার হাতে আমরা তুলে দিয়েছি। উনি আমাদের আশ্বস্ত করেছেন যে এই বিষয়ে তিনি তদন্ত করবেন এবং পরবর্তীকালে আমাদের তদন্ত সাপেক্ষে তিনি একটা রিপোর্ট আমাদের জানাবেন। এই বিষয়ে আর বিশেষ কোনো, আর তাছাড়া আমরা এর পাশাপাশি আমাদের যে ইদানিং কলেজে ভর্তি প্রক্রিয়া যেগুলো চলছে, সেগুলো আমরা এসডিও সাহেবকে বললাম যে সেখানেও আমরা দেখতে পাচ্ছি কিছু নন এসটি ছাত্রছাত্রীদের নাম যেটা এসটি তালিকায় রয়েছে। সেক্ষেত্রেও এসডিও সাহেব যাতে কলেজগুলোকে একটু সজাগ করেন, যাতে সেইগুলোকে একটু ভালোভাবে দেখার নির্দেশ দেন। তার পাশাপাশি আমরা জেলার যে বিসিডাব্লিউ ডিপার্টমেন্ট রয়েছে, ওনার সঙ্গেও দেখা করলাম। উনিও আমাদের আশ্বস্ত করেছেন যে উনি এসডিওদের বা ডিএমের কাছে আমাদের যে দাবি দাওয়া বা আমাদের যে স্মারকলিপি সেটা পাঠাবেন এবং তার পরিপ্রেক্ষিতে কিছু একটা পদক্ষেপ গ্রহণ করবেন। আর কিছু না থাকায় আমি আমার বক্তব্য শেষ করছি। জোহার।